ᱨᱚᱢᱚᱡᱽ ᱜᱮ ᱥᱮᱨᱮᱧ ᱟᱸᱡᱚᱢᱚᱜ ᱠᱟᱱᱟ᱾ ᱠᱟᱛᱷᱟ ᱪᱮᱫ? ᱪᱮᱫ ᱥᱟᱰᱮ ᱠᱟᱱᱟ ᱭᱟ? ᱚ, ᱦᱮᱸ, ᱞᱟᱹᱲᱤ ᱢᱟ ᱮᱠᱞᱟ ᱨᱤᱧ ᱵᱟᱹᱜᱤ ᱦᱚᱴᱚ ᱠᱟᱣᱫᱮᱭᱟ᱾ ᱚᱱᱟᱛᱮ ᱯᱟᱞᱮ ᱵᱮᱥ ᱵᱟᱭ ᱵᱩᱡᱷᱟᱹᱣ ᱛᱮ ᱢᱳᱵᱟᱭᱤᱞ ᱨᱮ ᱥᱮᱨᱮᱧ ᱟᱸᱡᱚᱢ ᱡᱚᱝ ᱠᱟᱱᱟ᱾ ᱦᱩᱭᱩᱜᱼᱟ, ᱦᱩᱭᱩᱜᱼᱟ ᱟᱫᱚ᱾ ᱩᱱᱤ ᱦᱟᱲᱟᱢᱮ ᱦᱤᱡᱩᱜ ᱠᱟᱱᱟ᱾ ᱚᱱᱟ ᱜᱮ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ, ᱪᱮᱫ ᱞᱟᱝ? ᱥᱟᱵᱤᱱ, ᱥᱟᱵᱤᱱ, ᱥᱟᱵᱤᱱ᱾ ᱦᱤᱞᱟᱹᱜ ᱟᱢ, ᱦᱤᱞᱟᱹᱜ ᱟᱢ ᱵᱟ᱾ ᱦᱤᱞᱟᱹᱜ ᱟᱢ᱾ ᱛᱤᱱᱟᱹᱜ ᱦᱤᱞᱟᱹᱣ ᱤᱧ ᱥᱟᱵ ᱢᱩᱪᱟᱹᱫ ᱟᱠᱟᱫ, ᱦᱤᱞᱟᱹᱣ ᱮᱢ ᱫᱮᱠᱷᱟᱣᱟᱹᱧ ᱠᱟᱱᱟ? ᱮᱭ ᱞᱚᱢᱯᱚᱴ, ᱮᱭ ᱞᱚᱢᱯᱚᱴ᱾ ᱚᱠᱚᱭ ᱠᱟᱱᱟ ᱵᱤᱱ ᱦᱳ? ᱚᱠᱚᱭ ᱠᱟᱱᱟ? ᱟᱦᱟ, ᱟᱦᱟ᱾ ᱠᱚᱭᱚᱜ ᱟᱠᱟᱫ, ᱠᱚᱭᱚᱜ ᱟᱠᱟᱫ, ᱭᱟ, ᱥᱮᱸᱜᱮᱞ ᱛᱮᱱᱟᱜ ᱫᱷᱚᱨᱟᱣ ᱢᱮ, ᱱᱩᱭ ᱵᱟᱢ ᱞᱮᱠᱟ ᱪᱷᱤᱴᱠᱟᱹ ᱵᱟᱫ ᱧᱟᱢ ᱟᱠᱟᱫᱮᱭᱟ᱾ ᱪᱷᱤᱴᱠᱟᱹ ᱵᱟᱫ ᱧᱟᱢ ᱟᱠᱟᱫᱮᱭᱟ᱾ ᱧᱮᱞᱮ ᱢᱮ ᱚᱠᱟ ᱞᱮᱠᱟᱜ ᱠᱟᱱᱟ, ᱧᱮᱞᱮ ᱢᱮ᱾ ᱦᱳᱭ᱾ ᱦᱮᱸ? ᱤᱧ ᱫᱚ ᱵᱟᱫ ᱧᱟᱢ᱾ ᱧᱮᱞᱮ, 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 ᱧᱮᱞ ᱢᱮ᱾ ᱛᱤᱱᱟᱹᱜ ᱠᱚᱥᱴᱚ ᱛᱮ ᱚᱱᱟ ᱦᱚᱸᱭ ᱞᱟᱹᱭᱮᱜᱼᱟ᱾ ᱛᱤᱱᱟᱹᱜ ᱠᱚᱥᱴᱚ ᱛᱮ ᱯᱮᱥᱮᱱᱴ ᱮ ᱞᱟᱹᱭᱮᱜᱼᱟ, ᱵᱟᱫ ᱧᱟᱢ ᱟᱠᱟᱫᱤᱧᱟ᱾ ᱟᱨᱦᱚᱸᱢ ᱠᱚᱭᱚᱜ ᱟᱠᱟᱫᱮᱭᱟ, 108 ᱛᱮᱱᱟᱜ ᱯᱷᱳᱱ ᱢᱮ᱾ ᱞᱚᱜᱚᱱᱚᱜ ᱵᱮᱱ᱾ ᱦᱮᱸ᱾ ᱛᱤ ᱡᱟᱸᱜᱟ ᱠᱚ ᱡᱚᱛᱚ ᱚᱨ ᱢᱤᱫ ᱪᱟᱵᱟᱭ᱾ ᱪᱮᱞᱮ, ᱪᱮᱞᱮ ᱛᱤ ᱡᱟᱸᱜᱟ ᱚᱨᱮᱫ ᱛᱮ ᱱᱤᱭᱟᱹ ᱛᱟᱭᱚᱢ ᱫᱚ ᱪᱮᱫ ᱠᱚᱪᱚ ᱚᱨ ᱛᱟᱭᱟ ᱦᱟᱸᱜ, ᱵᱟᱲᱟᱭᱟᱢ? ᱟᱫᱚ? ᱭᱟ, ᱛᱤ ᱡᱟᱸᱜᱟ ᱠᱚ ᱚᱨᱮᱫ ᱛᱟᱭᱟ? ᱟᱫᱚ? ᱭᱟ, ᱛᱤᱱ ᱫᱤᱱ ᱠᱷᱚᱱ ᱱᱚᱝᱠᱟ ᱫᱚ ᱠᱚᱥᱴᱚᱜ ᱠᱟᱱᱟ ᱵᱷᱟᱞᱟ? ᱢᱟᱥᱮ ᱟᱢ ᱫᱚ ᱧᱮᱞ ᱦᱚᱸ ᱵᱟᱢ ᱧᱮᱞᱮ ᱠᱟᱱᱟ᱾ ᱱᱩᱭ ᱫᱚ ᱚᱱᱛᱮ ᱚᱝᱜᱚᱱᱵᱟᱲᱤ ᱠᱷᱚᱱ ᱜᱮ ᱱᱚᱝᱠᱟᱭ ᱜᱚᱦᱚᱲ ᱛᱟᱭᱟ᱾ ᱟᱢ ᱫᱚ ᱵᱟᱰᱟᱭ ᱵᱟᱢ ᱵᱟᱰᱟᱭ ᱡᱚᱝ ᱠᱟᱱᱟ, ᱠᱷᱟᱹᱞᱤ ᱜᱚᱴᱟ ᱫᱤᱱ ᱜᱮᱢ ᱫᱟᱬᱟᱱ᱾ ᱤᱧ ᱵᱷᱟᱹᱜᱤ ᱫᱩᱧ ᱛᱟᱦᱮᱸ ᱠᱟᱱᱟ ᱢᱮᱱᱛᱮ᱾ ᱦᱚᱸ᱾ ᱵᱷᱟᱹᱜᱤ ᱫᱚ ᱥᱩᱨ ᱨᱮ ᱛᱟᱦᱮᱸ ᱠᱟᱱᱟ᱾ ᱮᱞᱮ, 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 ᱮᱞᱮ᱾ ᱵᱟᱝᱠᱷᱟᱱ ᱪᱮᱫ ᱠᱚᱧ ᱪᱤᱠᱟᱹ? ᱮᱞᱮ, ᱢᱟ ᱟᱸᱡᱚᱢ ᱢᱮ᱾ ᱤᱧ ᱜᱮᱥᱮ ᱮᱲᱮᱧ ᱞᱟᱹᱭᱟ, ᱢᱟ ᱟᱸᱡᱚᱢ ᱢᱮ, ᱱᱩᱭ ᱯᱮᱥᱮᱱᱴ ᱮ ᱞᱟᱹᱭᱮᱜᱼᱟ᱾ ᱟᱪᱪᱷᱟ, ᱤᱧ ᱛᱚ ᱡᱟᱦᱟᱱᱟᱜ ᱚᱵᱚᱥᱛᱟ ᱧᱮᱞ ᱠᱟᱛᱮ ᱵᱮᱵᱚᱥᱛᱷᱟ ᱦᱩᱭᱱᱟ ᱥᱮ ᱵᱟᱝᱟ, ᱦᱮᱸ? ᱮᱭ, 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 ᱭᱟ, ᱵᱮᱵᱚᱥᱛᱷᱟ ᱧᱮᱞ ᱠᱟᱛᱮ ᱵᱚᱞᱚ ᱦᱮᱡ ᱟᱠᱟᱱᱟ ᱥᱮ ᱮᱠᱞᱟ ᱨᱮ ᱪᱟᱱᱥ ᱧᱮᱞ ᱠᱟᱛᱮ ᱵᱚᱞᱚ ᱦᱮᱡ ᱟᱠᱟᱱᱟ ᱭᱟ? ᱭᱟ, ᱥᱩᱨ ᱨᱮ ᱢᱤᱱᱟᱹᱧᱟ, ᱦᱟᱱᱟ ᱫᱷᱟᱨᱮ ᱱᱟᱣᱟ ᱫᱷᱟᱨᱮ ᱢᱮᱱᱟᱜ ᱵᱚᱱᱟ, ᱤᱧ ᱫᱚ ᱟᱫᱚᱧ ᱠᱚᱭᱚᱜ ᱠᱟᱜ, ᱩᱱᱤ ᱚᱥᱩᱵᱤᱫᱷᱟ ᱨᱮ ᱧᱩᱨ ᱟᱠᱟᱱᱟ, ᱟᱫᱚ ᱵᱟᱹᱧ ᱦᱮᱞᱮᱯ ᱵᱤᱱ ᱟᱹᱵᱤᱱ ᱫᱚ᱾ ᱮᱭ, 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 ᱱᱤᱛᱚᱜ ᱤᱧᱤᱧ ᱦᱮᱡ ᱮᱱᱟ ᱭᱟ, ᱟᱲᱟᱜ, ᱟᱲᱟᱜ ᱤᱧ ᱢᱮ᱾ ᱤᱧ ᱟᱲᱟᱜ ᱮᱢ ᱥᱟᱢᱵᱲᱟᱣ ᱮᱭᱟ? ᱤᱧ ᱠᱚᱲᱟ ᱦᱩᱭ ᱠᱟᱛᱮ ᱵᱟᱹᱧ ᱥᱟᱢᱵᱲᱟᱣ ᱠᱟᱱᱟ, ᱟᱢ ᱦᱟᱲᱟᱢ ᱮᱢ ᱥᱟᱢᱵᱲᱟᱣ ᱮᱭᱟ? ᱭᱟ, ᱥᱟᱢᱵᱲᱟᱣ ᱤᱧ ᱵᱟᱹᱧ ᱥᱟᱢᱵᱲᱟᱣ ᱤᱧᱤᱧ ᱵᱩᱡᱷᱟᱹᱣ ᱮᱭᱟ᱾ ᱟᱲᱟᱜ ᱮᱢ᱾ ᱟᱲᱟᱜ ᱤᱧ ᱛᱚ᱾ ᱭᱟ, ᱤᱧ ᱦᱚᱲ ᱠᱟᱱᱟ, ᱤᱧᱤᱧ ᱵᱩᱡᱷᱟᱹᱣ ᱮᱭᱟ᱾ ᱟᱲᱟᱜ ᱤᱧ ᱛᱚ᱾ ᱟᱲᱟᱜ ᱮᱢ ᱭᱟ᱾ ᱟᱞᱚᱢ ᱟᱲᱟᱜ᱾ ᱱᱩᱭ ᱵᱟᱝᱟ ᱞᱟᱹᱭᱟ ᱟᱢ ᱟᱲᱟᱜ᱾ ᱢᱟ, ᱧᱮᱞ ᱢᱮ, ᱪᱮᱫ ᱮ ᱞᱟᱹᱭᱟ ᱱᱩᱭ? ᱮᱭ, ᱭᱟ, ᱤᱧᱤᱡ ᱦᱚᱲ ᱠᱟᱱᱟ, ᱡᱟᱦᱟᱸ ᱪᱤᱠᱟᱹ ᱤᱧᱤᱧ ᱵᱩᱡᱷᱟᱹᱣ ᱮᱭᱟ᱾ ᱟᱲᱟᱜ ᱮᱢ, ᱟᱲᱟᱜ ᱮᱢ᱾ ᱟᱪᱪᱷᱟ, ᱴᱷᱤᱠ ᱜᱮᱭᱟ, ᱟᱲᱟᱜ ᱠᱟᱹᱱᱟᱹᱧ, ᱢᱟ ᱥᱟᱢᱵᱲᱟᱣ ᱢᱮ᱾ ᱢᱟ, ᱢᱟ, ᱟᱲᱟᱜ ᱠᱤᱫᱟᱹᱧ, ᱢᱟ, ᱢᱟ᱾ ᱮ, ᱞᱟᱹᱲᱤ, ᱞᱟᱹᱲᱤ, ᱞᱟᱹᱲᱤ᱾ ᱦᱟᱣᱞᱮ, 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 ᱦᱟᱣᱞᱮ᱾ ᱦᱟᱣᱞᱮ, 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 ᱦᱟᱣᱞᱮ᱾ ᱦᱟᱯᱮ, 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 ᱦᱟᱯᱮ᱾ ᱦᱟᱣᱞᱮ, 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 ᱦᱟᱣᱞᱮ᱾ ᱤᱧ ᱫᱚ ᱪᱷᱟᱴᱟᱣ ᱠᱮᱫ ᱛᱤᱧ ᱥᱮ᱾ ᱪᱮᱞᱮ, ᱪᱮᱞᱮ ᱢᱮᱛᱟᱢ ᱠᱟᱱ ᱜᱤᱧ, ᱪᱮᱞᱮ ᱢᱟ, ᱢᱟ, ᱪᱮᱞᱮ᱾ ᱢᱮᱛᱟᱢ ᱠᱟᱱ ᱜᱤᱧ, ᱯᱮᱥᱮᱱᱴ ᱫᱚ ᱥᱟᱢᱟᱝ ᱥᱮᱱ ᱛᱮ ᱵᱟᱠᱚ ᱥᱟᱵ ᱠᱚᱣᱟ᱾ ᱥᱟᱵᱮ ᱠᱟᱱᱟ, ᱪᱷᱤᱴᱠᱟᱹ ᱵᱟᱫ ᱧᱟᱢ ᱠᱟᱛᱮ ᱪᱮᱞᱮ᱾ ᱵᱟᱵᱟ ᱨᱮ, ᱵᱟᱵᱟ ᱨᱮ᱾ ᱢᱩᱢ ᱵᱮᱫᱚᱜ ᱠᱟᱱᱟ ᱱᱤᱛᱚᱜ ᱫᱚ ᱵᱟ᱾ ᱥᱟᱲᱟ ᱮᱴᱟᱜ ᱨᱮ ᱯᱷᱟᱸᱫᱟ ᱵᱟᱡᱟᱣ ᱠᱤᱫᱤᱧ᱾ ᱵᱟᱵᱟ ᱨᱮ, ᱵᱟᱵᱟ ᱨᱮ᱾ ᱮᱠᱮᱱ ᱥᱮᱫ ᱫᱚ ᱟᱢ ᱫᱚ ᱵᱟᱝᱟ᱾ ᱟᱢᱤᱧ ᱤᱫᱤ ᱢᱮᱭᱟ ᱥᱮ ᱱᱩᱭᱤᱧ ᱤᱫᱤ ᱦᱟᱥᱯᱟᱛᱟᱞ? ᱮᱭ, ᱮ, ᱟᱨᱚᱢ ᱥᱟᱵ ᱠᱮᱫᱮ ᱜᱮᱭᱟ᱾ ᱟᱫᱚ? ᱦᱮᱸ? ᱭᱟ, ᱢᱩᱞᱤᱭᱟᱹ ᱠᱟᱛᱮ ᱜᱮ ᱟᱢ ᱫᱚᱢ ᱪᱷᱩᱴᱟᱹᱜ ᱠᱟᱱ ᱫᱚᱭᱟ᱾ ᱟᱫᱚ, ᱭᱟ, ᱱᱩᱭ ᱧᱮᱞ ᱢᱮ, ᱚᱵᱚᱥᱛᱟ ᱧᱮᱞ ᱢᱮ, ᱟᱢ ᱠᱷᱩᱫᱮᱢ ᱧᱮᱞ ᱠᱮᱜᱼᱟ, ᱚᱠᱟ ᱞᱮᱠᱟ ᱠᱮᱫ ᱢᱮᱭᱟ, ᱟᱨᱦᱚᱸᱧ ᱟᱲᱟᱜ ᱠᱟᱭᱟ? ᱭᱟ, ᱟᱲᱟᱜ ᱮᱢ! ᱦᱮᱸ? ᱚ ᱦᱚ ᱨᱮ, ᱟᱲᱟᱜ ᱮᱢ ᱭᱟ᱾ ᱚᱠᱟᱨᱤᱧ ᱟᱲᱟᱜ ᱮᱭᱟ? ᱭᱟ, ᱟᱲᱟᱜ ᱮᱢ! ᱩᱱᱤ, ᱩᱱᱟᱹᱜ, ᱤᱭᱟᱹ, ᱮ, ᱞᱟᱹᱲᱤ, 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 ᱦᱟᱯᱮ, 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 ᱦᱟᱯᱮ᱾ ᱦᱟᱣᱞᱮ, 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 ᱦᱟᱣᱞᱮ᱾ ᱥᱟᱹᱲᱤ ᱨᱮ ᱵᱟᱫ ᱧᱟᱢᱮᱫ ᱢᱮᱭᱟ ᱵᱟ᱾ ᱵᱟᱫ ᱧᱟᱢᱮᱫ ᱢᱮᱭᱟ᱾ ᱪᱷᱟᱴᱟᱣᱮᱫ ᱛᱟᱢᱟ᱾ ᱚᱨ ᱵᱤᱫᱮᱫ ᱛᱟᱢᱟ᱾ ᱮᱢ ᱠᱟᱜ ᱠᱟᱱ ᱛᱟᱢᱟ᱾ ᱮᱢ ᱠᱟᱜ ᱠᱟᱱ ᱛᱟᱢᱟ᱾ ᱢᱤᱫᱴᱮᱱ ᱡᱷᱟᱲ ᱧᱚᱜ ᱞᱮᱢ ᱜᱮ᱾ ᱥᱟᱹᱲᱤ ᱢᱟᱹᱭᱡᱩ᱾ ᱟᱢ ᱜᱮ ᱦᱟᱹᱥᱩ ᱠᱮᱫ ᱞᱮᱠᱟᱱ ᱫᱚᱭ ᱠᱷᱩᱞᱟᱹᱣ ᱜᱚᱫᱚᱜ ᱠᱟᱱ ᱜᱮᱭᱟ, ᱦᱮᱸ? ᱥᱟᱞᱟ ᱢᱩᱞᱤᱭᱟᱹ ᱠᱟᱱ ᱞᱮᱠᱟ ᱧᱮᱞ ᱢᱮ, ᱪᱷᱩᱴᱟᱹᱣ ᱜᱚᱫᱚᱜ ᱠᱟᱱᱟ ᱟᱡ ᱜᱮ᱾ ᱦᱟᱭ, ᱪᱮᱴᱟᱜ ᱛᱮ ᱯᱮᱥᱮᱱᱴ ᱮ ᱯᱟᱨᱪᱟᱭᱮᱱᱟ᱾ ᱭᱟ, ᱱᱚᱝᱠᱟᱧ ᱵᱟᱲᱟᱭ ᱠᱷᱟᱱ ᱮᱱᱟᱝ ᱨᱮᱜᱤᱧ ᱪᱮᱴᱟᱜ ᱠᱮᱭᱟ᱾ ᱧᱮᱞ ᱢᱮ᱾ ᱵᱮᱥ ᱴᱷᱤᱠ ᱜᱚᱴᱟᱧ ᱪᱮᱴᱟᱜ ᱠᱮᱭᱟ, ᱚᱠᱚᱭ ᱵᱟᱲᱟᱭᱟ? ᱧᱮᱞ ᱠᱮᱜᱼᱟᱢ ᱛᱚ, ᱤᱧᱟᱜ ᱪᱮᱴᱟᱜ ᱚᱠᱟ ᱞᱮᱠᱟᱭ ᱠᱟᱹᱢᱤᱭᱟ? ᱵᱟᱝᱟ, ᱵᱟᱝᱟ᱾ ᱯᱩᱨᱟᱹ ᱨᱟᱱ ᱞᱮᱠᱟᱭ ᱠᱟᱹᱢᱤᱭᱟ ᱭᱟ᱾ ᱦᱮᱸ, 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 ᱦᱮᱸ᱾ ᱪᱤᱞᱤᱢ ᱵᱷᱟᱹᱵᱤ ᱠᱤᱫᱤᱧᱟ? ᱮ, ᱞᱚᱢᱯᱚᱴ᱾ 5 ᱪᱟᱸᱫᱚ ᱟᱹᱣᱨᱤ ᱦᱩᱭᱩᱜ ᱛᱟᱢᱟ᱾ ᱦᱮᱸ? ᱥᱟᱞᱟ 5 ᱪᱟᱸᱫᱚ ᱯᱩᱨᱟᱹᱣ ᱠᱟᱛᱮ ᱯᱟᱞᱮ 1 ᱥᱮᱨᱢᱟ ᱦᱩᱭᱩᱜ ᱠᱟᱱᱟ ᱭᱟ᱾ ᱦᱮᱸ? ᱩᱠᱩᱨᱤ ᱠᱚ ᱛᱟᱢ? ᱟᱢᱨᱮᱱ ᱜᱤᱫᱽᱨᱟᱹ ᱯᱤᱫᱽᱨᱟᱹ ᱢᱟᱹᱭᱡᱩ ᱩᱠᱩᱨᱤ ᱠᱚ ᱛᱟᱢ ᱭᱟ? ᱟᱫᱚ ᱚᱠᱛᱚ ᱜᱮ ᱵᱟᱹᱧ ᱧᱟᱢ ᱟᱠᱟᱫ ᱫᱚ᱾ ᱛᱤᱥᱤᱧ ᱪᱟᱞᱟᱜᱼᱟ, ᱛᱤᱥᱤᱧ ᱟᱹᱜᱩ ᱠᱚᱣᱟ? ᱫᱟᱨᱟᱭ ᱪᱟᱸᱫᱚ, ᱫᱟᱨᱟᱭ ᱪᱟᱸᱫᱚ ᱛᱮᱠᱷᱟᱱ ᱜᱮ ᱡᱷᱚᱛᱚᱧ ᱟᱹᱜᱩ ᱠᱚᱣᱟ᱾ ᱜᱮᱨᱮᱱᱴᱤ, ᱫᱟᱨᱟᱭ ᱪᱟᱸᱫᱚ ᱠᱷᱟᱱ ᱡᱷᱚᱛᱚ ᱞᱮ ᱦᱤᱡᱩᱜᱼᱟ᱾ ᱫᱟᱨᱟᱭ ᱪᱟᱸᱫᱚ, ᱦᱮᱸ? ᱟᱫᱚ ᱟᱹᱜᱩ ᱫᱚ ᱵᱟᱝ ᱦᱩᱭ ᱟᱢᱟ ᱵᱟᱯᱩ᱾ ᱪᱮᱫᱟᱜ? ᱟᱫᱚ ᱟᱹᱜᱩ ᱫᱚ ᱵᱟᱝ ᱦᱩᱭ ᱟᱢᱟ᱾ ᱪᱮᱫᱟᱜ? ᱵᱮᱰᱤᱝ ᱯᱚᱴᱟ ᱩᱰᱩᱠ ᱛᱟᱢ ᱟᱨ ᱱᱚᱰᱮ ᱠᱷᱚᱱ ᱪᱟᱞᱟᱣ ᱡᱚᱝ ᱢᱮ᱾ ᱪᱟᱞᱟᱣ ᱡᱚᱝ ᱢᱮᱭᱟ᱾ ᱪᱟᱞᱟᱜ ᱟᱹᱧ ᱜᱮ, ᱢᱮᱱᱠᱷᱟᱱ ᱵᱷᱟᱲᱟ ᱯᱩᱭᱥᱟᱹ ᱟᱹᱣᱨᱤᱧ ᱮᱢ ᱫᱚ᱾ ᱵᱷᱟᱲᱟ ᱯᱩᱭᱥᱟᱹ? ᱟᱫᱚ? ᱵᱷᱟᱲᱟ ᱯᱩᱭᱥᱟᱹ ᱦᱚᱸ ᱵᱟᱹᱧ ᱦᱟᱛᱟᱣᱟ, ᱥᱮ ᱚᱲᱟᱜ ᱵᱷᱟᱲᱟ ᱦᱚᱸ ᱵᱟᱹᱧ ᱵᱟᱹᱭᱥᱟᱹᱣᱟ᱾ ᱩᱰᱩᱠᱚᱜ ᱢᱮ᱾ ᱭᱟ, ᱭᱟ, ᱩᱰᱩᱠᱚᱜ ᱢᱮᱭᱟ᱾ ᱛᱟᱨ ᱢᱟᱱᱮ ᱵᱷᱟᱲᱟ ᱯᱩᱭᱥᱟᱹ ᱵᱟᱹᱧ ᱮᱢ ᱟᱠᱟᱫᱼᱟ, ᱱᱚᱰᱮ ᱠᱷᱚᱱᱤᱧ ᱪᱟᱞᱟᱣ ᱜᱚᱫᱚᱜᱼᱟ? ᱮ, ᱥᱟᱹᱨᱤ ᱜᱮ ᱛᱚ? ᱮ ᱜᱚ, ᱢᱟᱥᱮ, ᱩᱱᱟᱹᱜ ᱰᱷᱮᱨ ᱴᱟᱠᱟ ᱥᱩᱫ ᱜᱮ ᱛᱟᱞᱟᱝ᱾ ᱪᱩᱯ! ᱥᱩᱫ? ᱥᱩᱫ ᱴᱟᱠᱟ ᱡᱚᱢ ᱥᱟᱱᱟᱭᱮᱫ ᱢᱮᱭᱟ ᱵᱟᱝ? ᱮᱴᱟᱜ ᱦᱚᱲ ᱴᱷᱮᱱ ᱠᱷᱚᱱ ᱥᱩᱫ ᱴᱟᱠᱟ ᱡᱚᱢ ᱥᱟᱱᱟᱭᱮᱫ ᱢᱮᱭᱟ? ᱮᱭ, ᱱᱚᱰᱮ ᱠᱷᱚᱱᱮᱢ ᱪᱟᱞᱟᱜᱼᱟ ᱥᱮ ᱛᱟᱹᱲᱩᱯ ᱤᱧ ᱩᱰᱩᱠ ᱟᱹᱜᱩᱭ ᱛᱤᱧᱟ ᱭᱟ? ᱵᱟᱝ, ᱚᱱᱠᱟᱱ ᱜᱤᱫᱽᱨᱟᱹ ᱠᱚᱫᱚ ᱵᱟᱹᱧ ᱡᱟᱱᱟᱢ ᱟᱠᱟᱱᱟ ᱤᱧ ᱫᱚ᱾ ᱦᱮᱸ? ᱵᱷᱟᱲᱟ ᱯᱩᱭᱥᱟᱹ ᱵᱟᱹᱧ ᱮᱢᱟ ᱠᱚᱣᱟ, ᱱᱚᱰᱮ ᱠᱷᱚᱱᱤᱧ ᱪᱟᱞᱟᱣ ᱜᱚᱫᱚᱜᱼᱟ? ᱟᱫᱚ? ᱱᱩᱱ ᱢᱟᱨᱟᱝ ᱫᱷᱳᱠᱟᱵᱟᱡᱽ, ᱱᱩᱱ ᱢᱟᱨᱟᱝ ᱵᱮᱤᱢᱟᱱᱤᱧ ᱠᱟᱹᱢᱤ ᱜᱚᱫᱟ? ᱵᱟᱝᱟ, ᱚᱱᱠᱟᱱ ᱦᱚᱲ ᱫᱚᱧ ᱵᱟᱝ ᱠᱟᱱᱟ᱾ ᱤᱧ ᱫᱚ ᱚᱱᱠᱟᱱ ᱦᱚᱲ ᱫᱚ ᱟᱹᱣᱨᱤ ᱜᱤᱧ ᱡᱟᱱᱟᱢᱚᱜᱼᱟ᱾ ᱦᱮᱸ, ᱮᱢ ᱠᱟᱛᱮ ᱤᱧ ᱪᱟᱞᱟᱜᱼᱟ᱾ ᱵᱮᱥ ᱵᱮᱥ ᱛᱮᱢ ᱪᱟᱞᱟᱜᱼᱟ ᱥᱮ ᱤᱧᱟᱹᱜ ᱨᱟᱹᱜᱤ ᱵᱟᱢ ᱧᱮᱞ ᱟᱠᱟᱫ? ᱦᱮᱸ? ᱧᱮᱞᱟᱢ? ᱦᱮᱸ? ᱟᱢ ᱚᱱᱟ ᱡᱮᱴᱟᱢ ᱞᱟᱹᱭ ᱠᱷᱟᱱ ᱜᱮ ᱡᱮᱴᱟ ᱵᱮᱥ ᱩᱛᱟᱹᱨ ᱢᱮ ᱞᱟᱸᱜᱟ ᱢᱮ᱾ ᱚᱱᱟ ᱵᱮᱢᱟᱨ ᱠᱚᱞᱟᱝ ᱪᱷᱟᱴᱟᱣ ᱛᱟᱢᱟ ᱞᱟᱸᱜᱟ ᱢᱮ ᱥᱟᱞᱟ᱾ ᱚᱲᱟᱜ ᱵᱷᱟᱲᱟ ᱛᱟᱦᱮᱸ ᱥᱟᱱᱟᱭᱮᱫ ᱢᱮ ᱱᱚᱰᱮ᱾ ᱛᱚᱵᱮᱢ ᱞᱟᱜᱟᱧ ᱠᱟᱱ ᱠᱷᱟᱱᱤᱧ ᱪᱟᱞᱟᱜᱼᱟ᱾ ᱦᱮᱸ? ᱪᱟᱞᱟᱜ ᱟᱹᱧ᱾ ᱪᱟᱞᱟᱜ ᱟᱢ? ᱪᱟᱞᱟᱜ ᱟᱹᱧ᱾ ᱞᱟᱜᱟᱧ ᱠᱟᱱᱟ ᱱᱩᱭ᱾ ᱪᱮᱫ ᱤᱧ ᱪᱤᱠᱟᱹᱭᱟ ᱟᱫᱚ? ᱥᱩᱨ ᱨᱮᱢ ᱛᱟᱦᱮᱸ ᱠᱟᱱᱟ ᱢᱮᱱᱛᱮ ᱢᱮᱫ ᱢᱮᱫ ᱞᱟᱝ ᱧᱮᱯᱮᱞ ᱵᱟᱲᱟᱜ ᱠᱟᱱ ᱛᱟᱦᱮᱸᱫ᱾ ᱢᱚᱪᱟ ᱢᱚᱪᱟ ᱞᱟᱝ ᱨᱚᱯᱚᱲ ᱠᱟᱱ ᱛᱟᱦᱮᱸᱫ᱾ ᱟᱫᱚ? ᱢᱮᱱᱠᱷᱟᱱᱤᱧ ᱪᱟᱞᱟᱜ ᱠᱟᱱᱟ᱾ ᱦᱮᱸ? ᱤᱧᱤᱧ ᱪᱟᱞᱟᱣ ᱞᱮᱱᱠᱷᱟᱱ ᱱᱩᱭ ᱫᱚ ᱠᱟᱴᱟ ᱠᱚ, ᱰᱟᱴᱟ ᱠᱚ ᱡᱷᱚᱛᱚ ᱛᱷᱟᱹᱭᱟᱹ ᱧᱩᱨ ᱛᱟᱭᱟ᱾ ᱦᱮᱸ᱾ ᱪᱟᱞᱟᱣ ᱮᱱᱟᱹᱧ᱾ ᱮᱭ, ᱱᱚᱰᱮ ᱠᱷᱚᱱᱮᱢ ᱪᱟᱞᱟᱜᱼᱟ ᱥᱮ? ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱟᱞᱟᱜ ᱢᱮᱭᱟ᱾ ᱪᱟᱞᱟᱜ᱾ ᱵᱟᱭ᱾ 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 ᱪᱟᱞᱟᱜ ᱢᱮᱭᱟ᱾ ᱫᱟᱫᱟ, ᱟᱞᱚᱢ ᱪᱟᱞᱟᱜᱼᱟ᱾ ᱞᱟᱜᱟᱧ ᱠᱟᱱᱟ᱾ ᱟᱨ ᱵᱟᱝᱠᱷᱟᱱ ᱟᱨᱦᱚᱸ ᱵᱟᱫ ᱧᱟᱢᱤᱧᱟ᱾ ᱟᱨ ᱪᱮᱫ ᱤᱧ ᱪᱤᱠᱟᱹᱭᱟ? ᱢᱟ, ᱵᱟᱭ᱾ ᱵᱟᱭ᱾ ᱪᱟᱞᱟᱜ ᱢᱮᱭᱟ᱾ ᱵᱟᱭ᱾ ᱦᱟᱱᱛᱮ ᱨᱮ ᱵᱟᱭ ᱠᱟᱜ ᱛᱟᱢ ᱢᱮᱭᱟ᱾ ᱪᱚᱞᱮ ᱫᱟᱫᱟ᱾ ᱵᱟᱭ᱾ ᱦᱟᱯᱮ ᱥᱮ᱾ ᱚᱦᱚ ᱨᱮ, ᱥᱟ ᱵᱟᱫ ᱜᱮ ᱵᱟᱝ ᱩᱰᱩᱠᱚᱜ ᱠᱟᱱ ᱛᱟᱢᱟ, ᱛᱤᱱ ᱥᱟᱭ ᱩᱰᱩᱠᱚᱜ ᱠᱟᱱ ᱛᱟᱢᱟ ᱵᱟᱫ ᱜᱮ ᱵᱟᱝ᱾ ᱥᱟ ᱵᱟᱝ ᱵᱮᱥᱚᱜ ᱠᱟᱱ ᱛᱟᱢᱟ ᱵᱟᱫ ᱜᱮ᱾ ᱚᱸᱰᱮ ᱠᱚᱲᱟ ᱧᱮᱞᱛᱮ ᱵᱟᱫ ᱪᱷᱟᱴᱟᱣᱮᱫ ᱢᱮᱭᱟ ᱵᱟ᱾ ᱮᱢ ᱠᱟᱜ ᱠᱟᱱ ᱛᱟᱢᱟ ᱥᱟᱹᱲᱤ᱾ ᱫᱩᱦᱩᱲ ᱞᱟᱝ ᱮᱢ ᱠᱟᱜ ᱠᱟᱱ ᱛᱟᱢᱟ᱾ ᱥᱟᱹᱲᱤ ᱢᱟᱹᱭᱡᱩ᱾